ᱱᱚᱣᱟ ᱫᱩᱱᱤᱭᱟᱹ ᱨᱮ ᱢᱟᱹᱱᱢᱤ ᱟᱠᱚ ᱚᱠᱟ ᱠᱚ ᱠᱩᱥᱤᱭᱟᱜᱼᱟ, ᱟᱠᱚ ᱦᱚᱸ ᱵᱟᱝ ᱠᱚ ᱵᱟᱰᱟᱭᱟ᱾ ᱡᱤᱞᱮᱢ ᱮᱢᱟᱭ ᱠᱷᱟᱱ ᱦᱟᱹᱠᱩᱭ ᱯᱟᱸᱡᱟᱭᱟ, ᱟᱨ ᱦᱟᱹᱠᱩᱢ ᱮᱢᱟᱭ ᱠᱷᱟᱱ ᱠᱟᱴᱠᱚᱢᱮ ᱠᱷᱚᱡᱽ ᱢᱮᱭᱟ᱾ ᱢᱟᱹᱱᱢᱤ ᱛᱤᱱ ᱚᱠᱛᱚ ᱪᱚ ᱦᱚᱲᱟᱜ ᱠᱩᱥᱤ ᱛᱮᱠᱚ ᱠᱩᱥᱤᱜᱼᱟ, ᱟᱨ ᱛᱤᱱ ᱚᱠᱛᱚ ᱨᱮ ᱪᱚ ᱟᱠᱚ ᱪᱮᱫ ᱠᱚ ᱠᱩᱥᱤᱭᱟᱜᱼᱟ, ᱚᱱᱟ ᱵᱮᱜᱚᱨ ᱪᱮᱫ ᱦᱚᱸ ᱵᱟᱝ ᱠᱚ ᱠᱩᱥᱤᱭᱟᱜᱼᱟ᱾ ᱟᱢ ᱡᱟᱦᱟᱸᱭᱮᱢ ᱫᱩᱞᱟᱹᱲᱟᱭᱟ, ᱩᱱᱤ ᱟᱢ ᱵᱟᱭ ᱫᱩᱞᱟᱹᱲᱟᱢᱟ, ᱟᱨ ᱡᱟᱦᱟᱸᱭ ᱟᱢ ᱵᱟᱢ ᱫᱩᱞᱟᱹᱲᱟᱭᱟ, ᱩᱱᱤ ᱟᱢᱮ ᱫᱩᱞᱟᱹᱲᱟᱢᱟ᱾ ᱠᱩᱠᱢᱩ ᱥᱟᱹᱨᱤ ᱦᱚᱪᱚᱭ ᱞᱟᱹᱜᱤᱫ ᱢᱟᱹᱱᱢᱤ ᱛᱟᱭᱱᱚᱢ ᱨᱮᱵᱚᱱ ᱫᱟᱹᱲᱮᱫ ᱠᱟᱱᱟ, ᱟᱨ ᱢᱤᱪᱷᱟᱹ ᱫᱩᱞᱟᱹᱲ ᱞᱟᱹᱜᱤᱫ ᱥᱤᱧ ᱧᱤᱫᱟᱹ ᱵᱚᱱ ᱦᱚᱢᱚᱨ ᱡᱚᱝ ᱠᱟᱱᱟ᱾ ᱢᱟᱹᱱᱢᱤ ᱦᱚᱲᱟᱜ ᱵᱤᱪᱟᱹᱨ ᱫᱚ ᱟᱹᱰᱤ ᱥᱚᱦᱞᱮ ᱜᱮᱠᱚ ᱢᱚᱱᱮᱭᱟ, ᱢᱮᱱᱠᱷᱟᱱ ᱟᱠᱚᱣᱟᱜ ᱚᱲᱟᱜ ᱫᱚ ᱡᱚᱵᱽᱨᱟ ᱛᱮ ᱯᱮᱨᱮᱡ ᱠᱚᱜᱼᱟ᱾ ᱦᱚᱲ ᱪᱮᱫ ᱮ ᱟᱨᱡᱟᱣ ᱟᱠᱟᱫᱟ, ᱚᱱᱟᱭ ᱜᱟᱞᱚᱪᱟ, ᱢᱮᱱᱠᱷᱟᱱ ᱟᱡ ᱪᱤᱠᱟᱹᱛᱮ ᱟᱨᱡᱟᱣᱟ, ᱚᱱᱟ ᱫᱚ ᱵᱟᱭ ᱨᱤᱠᱟᱹᱭᱟ᱾ ᱢᱟᱹᱱᱢᱤ ᱟᱭᱟᱜ ᱛᱮᱭᱟᱨ ᱫᱟᱲᱮ ᱢᱮᱱᱟᱜ ᱛᱟᱭᱟ, ᱢᱮᱱᱠᱷᱟᱱ ᱟᱡ ᱫᱚ ᱵᱟᱭ ᱛᱮᱭᱟᱨᱟ᱾ ᱦᱚᱲᱟᱜ ᱧᱮᱞᱛᱮ ᱦᱟᱹᱱᱤ ᱱᱟᱹᱭ ᱴᱷᱮᱱᱮ ᱪᱚᱠᱟᱜ ᱵᱟᱲᱟᱭᱟ᱾ ᱢᱟᱹᱱᱢᱤ ᱠᱚᱯᱟᱲᱮᱢ ᱵᱚᱫᱚᱞ ᱫᱟᱲᱮᱭᱟᱜᱼᱟ ᱵᱚᱭᱦᱟ, ᱢᱮᱱᱠᱷᱟᱱ ᱢᱟᱹᱱᱢᱤᱭᱟᱜ ᱦᱮᱵᱤᱴᱥ ᱫᱚ ᱚᱦᱚᱜᱮᱢ ᱵᱚᱫᱚᱞ ᱠᱮᱭᱟ᱾ ᱵᱚᱭᱦᱟ, ᱢᱟᱹᱱᱢᱤ ᱜᱟᱫᱮᱞ ᱨᱮᱢ ᱛᱟᱦᱮᱸ ᱞᱮᱱᱠᱷᱟᱱ ᱢᱟᱹᱱᱢᱤ ᱦᱮᱵᱤᱴᱥ ᱫᱚ ᱚᱦᱚᱢ ᱵᱚᱫᱚᱞ ᱠᱮᱭᱟ᱾ ᱵᱚᱫᱚᱞᱚᱜ ᱢᱟᱹᱱᱢᱤ ᱛᱟᱞᱟᱨᱮ ᱛᱟᱦᱮᱱ ᱢᱮ, ᱜᱟᱫᱮᱞ ᱢᱟᱹᱱᱢᱤ ᱠᱷᱚᱱᱟᱜ ᱩᱭᱦᱟᱹᱨ ᱵᱚᱫᱚᱞ ᱛᱟᱢ, ᱧᱮᱞᱟᱢ ᱟᱢᱟᱜ ᱠᱚᱯᱟᱲ ᱦᱚᱸ ᱢᱤᱫ ᱫᱤᱱ ᱵᱚᱫᱚᱞ ᱟᱠᱟᱱᱟ᱾ ᱥᱤᱢ ᱦᱚᱯᱚᱱ ᱜᱟᱫᱮᱞ ᱨᱮ ᱡᱩᱫᱤ ᱠᱩᱲᱤᱫ ᱦᱚᱯᱚᱱᱮ ᱦᱟᱨᱟᱜᱼᱟ, ᱥᱮᱬᱟ ᱠᱟᱛᱮ ᱦᱚᱸ ᱟᱡ ᱫᱚ ᱥᱤᱢ ᱞᱮᱠᱟ ᱜᱮᱭ ᱢᱚᱱᱮᱜᱼᱟ᱾ ᱟᱡ ᱩᱰᱟᱹᱣ ᱨᱮᱱᱟᱜ ᱦᱚᱸ ᱵᱟᱭ ᱨᱤᱠᱟᱹᱭᱟ, ᱟᱡ ᱵᱩᱡᱷᱟᱹᱣ ᱦᱚᱸ ᱵᱟᱭ ᱵᱩᱡᱷᱟᱹᱣ ᱫᱟᱲᱮᱭᱟᱜᱼᱟ ᱟᱡ ᱫᱚ ᱢᱤᱫ ᱪᱮᱬᱮ ᱨᱟᱡᱽ ᱠᱩᱲᱤᱡ ᱠᱟᱱᱟᱭ ᱢᱮᱱᱛᱮ᱾ ᱟᱡ ᱡᱮ ᱟᱹᱰᱤ ᱪᱮᱛᱟᱱᱮ ᱩᱰᱟᱹᱣ ᱫᱟᱲᱮᱭᱟᱜᱼᱟ, ᱚᱱᱟ ᱦᱚᱸᱭ ᱦᱤᱲᱤᱧ ᱪᱟᱵᱟᱭᱟ᱾ ᱵᱚᱭᱦᱟ, ᱦᱚᱲ ᱪᱮᱫ ᱠᱚ ᱢᱮᱱ ᱠᱮᱫᱟ, ᱚᱱᱟ ᱟᱢ ᱟᱞᱚᱢ ᱞᱩᱛᱩᱨᱟᱜᱼᱟ᱾ ᱟᱢ ᱦᱚᱸ ᱜᱟᱫᱮᱞ ᱢᱟᱹᱱᱢᱤ ᱥᱟᱦᱟ ᱠᱟᱛᱮᱢ ᱩᱰᱩᱠ ᱫᱟᱲᱮᱭᱟᱜ ᱠᱷᱟᱱ, ᱟᱢ ᱦᱚᱸ ᱩᱨᱩᱢ ᱧᱩᱢ ᱦᱚᱲᱮᱢ ᱛᱮᱭᱟᱨᱚᱜ ᱜᱮᱭᱟ᱾ ᱛᱮᱦᱮᱧ ᱠᱷᱚᱱ ᱜᱮ ᱟᱢᱟᱜ ᱦᱮᱵᱤᱴᱥ ᱵᱚᱫᱚᱞ ᱢᱮ, ᱛᱮᱦᱮᱧ ᱠᱷᱚᱱ ᱜᱮ ᱟᱢᱟᱜ ᱠᱩᱨᱩᱢᱩᱴᱩ ᱵᱚᱫᱚᱞ ᱢᱮ᱾ ᱧᱮᱞ ᱢᱮ, ᱟᱢᱟᱜ ᱢᱚᱞᱚᱝ ᱜᱮ ᱢᱤᱫ ᱫᱤᱱ ᱵᱚᱫᱚᱞ ᱟᱠᱟᱱᱟ᱾ ᱫᱩᱱᱤᱭᱟᱹ ᱨᱮᱱᱟᱜ ᱚᱠᱟ ᱫᱟᱲᱮ ᱦᱚᱸ ᱟᱢ ᱵᱟᱭ ᱮᱥᱮᱫ ᱫᱟᱲᱮᱭᱟᱢᱟ᱾ ᱟᱢᱟᱜ ᱡᱤᱛᱠᱟᱹᱨ ᱨᱤᱦᱤᱴ ᱛᱟᱦᱮᱱ ᱜᱮᱭᱟ, ᱟᱢᱟᱜ ᱠᱩᱠᱢᱩ ᱯᱩᱨᱟᱹᱜ ᱜᱮᱭᱟ, ᱟᱢᱮᱢ ᱡᱤᱛᱠᱟᱹᱨᱚᱜ ᱜᱮᱭᱟ, ᱟᱢᱮᱢ ᱡᱤᱛᱠᱟᱹᱨᱚᱜ ᱜᱮᱭᱟ᱾